ᱢᱮᱥᱮ᱾ ᱦᱮᱸ? ᱟᱹᱜᱩᱭ ᱢᱮᱥᱮ, ᱟᱹᱜᱩᱭ ᱢᱮᱥᱮ᱾ ᱦᱚᱞᱟᱱᱚᱜ ᱜᱮ ᱟᱹᱜᱩ ᱠᱮᱫ ᱫᱚᱭ᱾ ᱛᱚ ᱦᱟᱭ ᱜᱟᱭᱤᱥ, ᱟᱵᱟᱨ ᱟᱭᱢᱟ ᱫᱤᱱ ᱯᱚᱨ ᱞᱟᱭᱤᱵᱷ ᱞᱤᱧ ᱦᱮᱡ ᱟᱠᱟᱱᱟ᱾ ᱛᱚ ᱚᱠᱚᱭ ᱠᱚ ᱚᱠᱟᱨᱮ ᱢᱮᱱᱟᱜ ᱯᱮᱭᱟ? ᱡᱩᱫᱤ ᱢᱮᱱᱟᱜ ᱯᱮ ᱠᱷᱟᱡ ᱩᱥᱟᱹᱨᱟ ᱦᱤᱡᱩᱜ ᱛᱟᱵᱚᱱ ᱯᱮ ᱟᱨ ᱠᱤᱪᱷᱩ ᱵᱚᱱ ᱜᱟᱞᱢᱟᱨᱟᱣᱟ᱾ ᱟᱨ ᱟᱞᱮ ᱥᱮᱫ ᱫᱚ ᱢᱟᱱᱮ ᱱᱮᱴᱣᱟᱨᱠ ᱯᱨᱚᱵᱞᱮᱢ ᱧᱚᱜ ᱜᱮᱭᱟ, ᱤᱱᱟᱹᱛᱮ ᱵᱮᱥᱤ ᱢᱟᱱᱮ ᱵᱟᱝ ᱦᱩᱭᱩᱜ ᱠᱟᱱᱟ ᱞᱟᱭᱤᱵᱷ ᱨᱮ ᱦᱤᱡᱩᱜ᱾ ᱟᱨ ᱜᱚᱨᱚᱢ ᱫᱚ ᱜᱚᱨᱚᱢ ᱠᱟᱱ ᱜᱮᱭᱟ, ᱡᱳᱨ ᱧᱚᱜ ᱜᱮ᱾ ᱦᱩᱭᱮᱱ ᱛᱟᱢᱟ? ᱛᱚ ᱥᱮᱛᱟᱜ ᱥᱮᱛᱟᱜ ᱞᱤᱧ ᱦᱮᱡ ᱟᱠᱟᱱᱟ᱾ ᱥᱮᱛᱟᱜ ᱵᱚᱞᱛᱮ ᱱᱤᱛᱚᱜ ᱯᱨᱟᱭ ᱵᱟᱡᱟᱜ ᱠᱟᱱᱟ, ᱛᱤᱱᱟᱹᱜ ᱵᱟᱡᱟᱜ ᱠᱟᱱᱟ? 10ᱴᱟ 45 ᱵᱟᱡᱟᱣ ᱠᱟᱱᱟ, ᱵᱟᱝ ᱥᱮᱛᱟᱜᱼᱟ᱾ ᱛᱚ ᱛᱤᱠᱤᱱ ᱦᱮᱡ ᱮᱱᱟ ᱦᱟᱸᱜ, ᱛᱤᱠᱤᱱ ᱦᱮᱡ ᱮᱱᱟ᱾ ᱛᱚ ᱚᱠᱚᱭ ᱠᱚ ᱢᱮᱱᱟᱜ ᱠᱚ ᱛᱟᱵᱚᱱᱟ, ᱠᱚᱢᱮᱱᱴ ᱨᱮ ᱦᱤᱡᱩᱜ ᱯᱮ, ᱞᱟᱭᱤᱠ ᱯᱮ, ᱟᱨ ᱩᱥᱟᱹᱨᱟ ᱦᱮᱡ ᱠᱟᱛᱮ ᱠᱤᱪᱷᱩ ᱜᱟᱞᱢᱟᱨᱟᱣ ᱟᱵᱚᱱ᱾ ᱛᱚ ᱜᱟᱭᱤᱥ, ᱦᱤᱡᱩᱜ ᱛᱟᱵᱚᱱ ᱯᱮ, ᱚᱠᱚᱭ ᱠᱚ ᱚᱠᱟ ᱠᱚᱨᱮ ᱢᱮᱱᱟᱜ ᱯᱮᱭᱟ᱾ ᱦᱟᱭ, ᱦᱟᱭ᱾ ᱦᱟᱭ, ᱦᱮᱞᱳ᱾ ᱛᱚ ᱦᱤᱡᱩᱜ ᱛᱟᱵᱚᱱ ᱯᱮ ᱩᱥᱟᱹᱨᱟ, ᱪᱮᱫᱟᱜ ᱪᱚ ᱢᱟᱱᱮ ᱡᱟᱹᱥᱛᱤ ᱱᱤᱭᱟᱹ ᱡᱟᱭᱜᱟ ᱨᱮ ᱢᱟᱱᱮ ᱱᱮᱴᱣᱟᱨᱠ ᱵᱟᱭ ᱧᱟᱢᱮᱫ ᱛᱟᱵᱚᱱᱟ, ᱛᱚ ᱠᱤᱪᱷᱩ ᱥᱚᱢᱚᱥᱥᱟ ᱦᱩᱭᱩᱜ ᱠᱟᱱᱟ ᱚᱱᱟᱛᱮ᱾ ᱛᱚ ᱵᱟᱹᱵᱩ ᱢᱮᱱᱟᱭ ᱜᱮᱭᱟ, ᱛᱚ ᱩᱱᱤ ᱫᱚ ᱠᱤᱪᱷᱩ ᱢᱟᱱᱮ ᱚᱱᱛᱮ ᱨᱮ ᱢᱮᱱᱟᱭᱟᱭ, ᱟᱨ ᱦᱤᱡᱩᱜ ᱟᱭ ᱦᱟᱸᱜ ᱩᱱᱤ ᱦᱚᱸ᱾ ᱛᱚ ᱟᱵᱚ ᱜᱮᱵᱚᱱ ᱜᱟᱞᱢᱟᱨᱟᱣ ᱛᱚᱨᱟᱜᱼᱟ᱾ ᱟᱨ ᱱᱤᱝᱠᱟ ᱴᱟᱭᱤᱢ ᱵᱟᱝ ᱧᱟᱢᱚᱜ ᱠᱟᱱᱟ, ᱵᱟᱲᱟᱭ ᱜᱮᱭᱟᱵᱚᱱ ᱡᱮ ᱟᱵᱚ ᱫᱚ ᱢᱟᱱᱮ ᱠᱟᱹᱢᱤ ᱠᱟᱛᱮ ᱡᱚᱢ ᱦᱩᱭᱩᱜ ᱛᱟᱵᱚᱱᱟ, ᱟᱨ ᱠᱟᱹᱢᱤ ᱠᱟᱛᱮ ᱜᱮ ᱡᱚᱢ ᱦᱩᱭᱩᱜ ᱛᱟᱵᱚᱱᱟ᱾ ᱛᱚ ᱠᱟᱹᱢᱤ ᱦᱩᱭᱩᱜ ᱠᱟᱱᱟ, ᱟᱨ ᱴᱟᱭᱤᱢ ᱵᱟᱝ ᱧᱟᱢᱚᱜ ᱠᱟᱱᱟ ᱚᱱᱠᱟ ᱦᱤᱡᱩᱜ ᱨᱮᱱᱟᱜ ᱞᱟᱭᱤᱵᱷ ᱨᱮ᱾ ᱛᱚ ᱛᱮᱦᱮᱧ ᱴᱟᱭᱤᱢ ᱧᱟᱢ ᱠᱟᱱᱟ᱾ ᱛᱚ ᱚᱠᱚᱭ ᱠᱚ ᱚᱠᱟ ᱠᱚᱨᱮ ᱢᱮᱱᱟᱜ ᱵᱚᱱᱟ, ᱛᱚ ᱩᱥᱟᱹᱨᱟ ᱵᱚᱱ ᱦᱤᱡᱩᱜᱼᱟ ᱞᱟᱭᱤᱵᱷ ᱨᱮ, ᱟᱨ ᱵᱚᱱ ᱠᱚᱢᱮᱱᱴᱟ, ᱞᱟᱭᱤᱠᱟ, ᱥᱮᱭᱟᱨ ᱟᱵᱚᱱ᱾ ᱟᱨ ᱟᱹᱞᱤᱧᱟᱜ ᱚᱠᱚᱭ ᱠᱚ ᱵᱷᱤᱰᱤᱭᱳ ᱯᱮ ᱠᱩᱥᱤᱭᱟᱜ ᱛᱟᱵᱚᱱᱟ ᱡᱟᱹᱥᱛᱤ ᱡᱟᱹᱥᱛᱤ, ᱛᱚ ᱟᱨᱦᱚᱸ ᱠᱚᱢᱮᱱᱴ ᱨᱮ ᱞᱟᱹᱭ ᱛᱟᱵᱚᱱ ᱯᱮ ᱡᱮ ᱪᱮᱫ ᱠᱟᱱ ᱴᱟᱭᱤᱯ ᱨᱮᱱᱟᱜ ᱵᱷᱤᱰᱤᱭᱳ ᱞᱟᱜᱟᱣ ᱯᱮᱭᱟ᱾ ᱟᱨ ᱠᱤᱪᱷᱩ ᱢᱟᱱᱮ ᱥᱚᱢᱚᱥᱥᱟ ᱠᱟᱨᱚᱱᱟᱜ ᱛᱮ ᱢᱟᱱᱮ ᱵᱷᱤᱰᱤᱭᱳ ᱵᱟᱹᱞᱤᱧ ᱟᱲᱟᱜ ᱫᱟᱲᱮᱭᱟᱜ ᱠᱟᱱᱟ ᱢᱚᱡᱽ ᱛᱮ, ᱢᱚᱡᱽ ᱛᱮ ᱵᱷᱤᱰᱤᱭᱳ ᱵᱟᱹᱞᱤᱧ ᱟᱲᱟᱜ ᱫᱟᱲᱮᱭᱟᱜ ᱠᱟᱱᱟ ᱠᱤᱪᱷᱩ ᱥᱚᱢᱚᱥᱥᱟ ᱠᱟᱨᱚᱱᱟᱜ ᱛᱮ᱾ ᱛᱚ ᱚᱠᱚᱭ ᱠᱚ ᱢᱮᱱᱟᱜ ᱯᱮᱭᱟ ᱞᱟᱭᱤᱱ ᱨᱮ, ᱦᱤᱡᱩᱜ ᱛᱟᱵᱚᱱ ᱯᱮ᱾ ᱟᱨ ᱜᱚᱨᱚᱢ ᱠᱟᱱᱟ ᱯᱨᱚᱪᱩᱨ ᱜᱮ, ᱜᱚᱨᱚᱢ ᱫᱚ ᱟᱞᱮ ᱥᱮᱫ ᱫᱚ᱾ ᱟᱹᱰᱤ ᱫᱚ ᱢᱟᱱᱮ ᱵᱟᱭ ᱥᱤᱛᱩᱝ ᱨᱮᱦᱚᱸ ᱢᱟᱱᱮ ᱜᱚᱨᱚᱢ ᱠᱟᱱᱟ ᱟᱨᱠᱤ᱾ ᱯᱨᱚᱪᱩᱨ ᱜᱮ ᱮᱠᱫᱚᱢ ᱜᱚᱨᱚᱢ ᱠᱟᱱᱟ᱾ ᱟᱨ ᱧᱮᱞ ᱫᱟᱲᱮᱭᱟᱜ ᱠᱟᱱ ᱜᱮᱭᱟ ᱯᱮ ᱦᱚᱸ ᱚᱱᱠᱟ ᱛᱤᱸᱜᱩ ᱠᱟᱛᱮ ᱜᱤᱧ ᱜᱟᱞᱢᱟᱨᱟᱜ ᱠᱟᱱᱟ ᱟᱯᱮ ᱥᱟᱛᱮ᱾ ᱛᱚ ᱠᱚᱢᱮᱱᱴ ᱛᱟᱵᱚᱱ ᱯᱮ, ᱩᱥᱟᱹᱨᱟ ᱩᱥᱟᱹᱨᱟ ᱞᱟᱭᱤᱠ ᱛᱟᱵᱚᱱ ᱯᱮ᱾ Hello guys, hello guys. ᱛᱚ ᱪᱮᱫ ᱠᱚᱯᱮ ᱪᱤᱠᱟᱹ ᱵᱟᱲᱟᱭᱮᱫᱟ? ᱞᱟᱹᱭ ᱛᱟᱵᱚᱱ ᱯᱮ ᱠᱚᱢᱮᱱᱴ ᱨᱮ᱾ ᱦᱮᱡ ᱮᱱᱟ ᱞᱟᱥᱴ ᱨᱮ᱾ ᱥᱟᱨᱡᱚᱢ ᱠᱚ ᱦᱮᱡ ᱠᱟᱱᱟ᱾ ᱦᱟᱭ᱾ ᱯᱟᱯᱯᱩ᱾ ᱟᱪᱪᱷᱟ᱾ ᱯᱟᱯᱯᱩ᱾ ᱦᱟᱭ, ᱦᱟᱭ, ᱯᱟᱯᱯᱩ, ᱦᱟᱭ᱾ ᱯᱟᱯᱯᱩ ᱵᱟᱹᱵᱩ᱾ ᱚᱠᱚᱭᱴᱟᱜ ᱠᱟᱱᱟᱭ? ᱠᱩᱲᱤ ᱚᱠᱟᱨᱮ? ᱛᱚᱵᱮ᱾ ᱛᱚ ᱟᱨ ᱚᱠᱚᱭ ᱠᱚ ᱢᱮᱱᱟᱜ ᱠᱚ ᱛᱟᱵᱚᱱᱟ, ᱦᱤᱡᱩᱜ ᱯᱮ ᱞᱟᱭᱤᱱ ᱨᱮ᱾ 15 ᱡᱚᱱ ᱠᱚ ᱦᱮᱡ ᱞᱮᱱᱟ ᱢᱤᱫ ᱫᱷᱟᱣ, ᱯᱷᱤᱨ ᱠᱚ ᱪᱟᱞᱟᱣ ᱪᱟᱵᱟᱭᱮᱱᱟ᱾ ᱦᱤᱡᱩᱜ ᱠᱟᱱᱟ ᱠᱚ ᱵᱷᱟᱜᱮ ᱜᱮ᱾ ᱛᱚ ᱜᱟᱭᱥ, ᱦᱤᱡᱩᱜ ᱯᱮ, ᱞᱟᱭᱤᱠ ᱯᱮ, ᱠᱚᱢᱮᱱᱴ ᱯᱮ᱾ ᱠᱤᱪᱷᱩ ᱵᱚᱱ ᱜᱟᱞᱢᱟᱨᱟᱜᱼᱟ, ᱪᱮᱫᱟᱜ ᱪᱚ ᱴᱟᱭᱤᱢ ᱴᱟᱭᱤᱢ ᱧᱟᱢ ᱠᱟᱱᱟ ᱛᱮᱦᱮᱧ ᱫᱚ, ᱢᱟᱱᱮ ᱤᱧ ᱦᱚᱸ ᱠᱟᱹᱢᱤ ᱴᱟᱹᱢᱤ ᱵᱟᱹᱧ ᱪᱟᱞᱟᱣ ᱠᱟᱱᱟ, ᱵᱟᱹᱦᱩ ᱦᱚᱸ ᱢᱮᱱᱟᱭ ᱜᱮᱭᱟ ᱚᱲᱟᱜ ᱨᱮᱜᱮ, ᱟᱨ ᱤᱧ ᱦᱚᱸ ᱢᱤᱱᱟᱹᱧ ᱜᱮᱭᱟ᱾ ᱟᱨ ᱠᱤᱪᱷᱩ ᱫᱤᱱ ᱯᱚᱨᱮ ᱫᱚ ᱟᱨᱦᱚᱸ ᱴᱟᱭᱤᱢ ᱵᱟᱝ ᱧᱟᱢᱚᱜᱼᱟ, ᱪᱮᱫᱟᱜ ᱪᱚ ᱢᱟᱱᱮ ᱦᱩᱲᱩ ᱨᱚᱦᱚᱭ ᱠᱚ ᱮᱦᱚᱵᱚᱜᱼᱟ ᱱᱤᱛᱚᱜ ᱫᱚ ᱦᱟᱸᱜ᱾ ᱟᱞᱮ ᱥᱮᱫ ᱫᱚ ᱢᱟᱱᱮ ᱯᱩᱨᱟᱹ ᱠᱚ ᱫᱷᱩᱨᱟᱹᱣ ᱠᱟᱱᱟ ᱪᱟᱥ ᱛᱟᱠᱚ, ᱢᱟᱱᱮ ᱵᱟᱹᱭᱦᱟᱹᱲ ᱠᱚ ᱫᱷᱩᱨᱟᱹᱣ ᱠᱟᱱᱟ, ᱥᱤᱭᱳᱜ ᱫᱟᱠᱚ᱾ ᱟᱨ ᱚᱠᱟ ᱠᱚᱨᱮ ᱯᱮ ᱥᱮᱭᱟᱨ ᱛᱟᱵᱚᱱᱟ, ᱥᱮᱭᱟᱨ ᱛᱟᱵᱚᱱ ᱯᱮ᱾ ᱟᱨ ᱚᱠᱚᱭ ᱠᱚ ᱢᱟᱱᱮ ᱪᱮᱫ ᱞᱮᱠᱟᱱ ᱵᱷᱤᱰᱤᱭᱳ ᱞᱟᱜᱟᱣ ᱯᱮᱭᱟ, ᱟᱨᱦᱚᱸ ᱯᱮ ᱠᱩᱥᱤᱭᱟᱜ ᱠᱟᱱᱟ ᱥᱮ ᱵᱟᱝ? ᱟᱨ ᱠᱚᱢᱮᱱᱴ ᱨᱮᱯᱮ ᱞᱟᱹᱭ ᱛᱟᱵᱚᱱᱟ, ᱮᱱᱛᱮᱫ ᱵᱟᱝ ᱞᱟᱹᱭ ᱞᱮᱠᱷᱟᱡ ᱫᱚ ᱪᱤᱠᱟᱹ ᱞᱤᱧ ᱵᱩᱡᱷᱟᱹᱣᱟ ᱟᱹᱞᱤᱧ ᱦᱚᱸ? ᱟᱨ ᱪᱮᱫᱟᱜ ᱥᱮ ᱵᱟᱹᱞᱤᱧ ᱵᱩᱡᱷᱟᱹᱣ ᱞᱮᱠᱷᱟᱡ ᱫᱚ ᱪᱮᱫᱠᱟ ᱞᱤᱧ ᱵᱮᱱᱟᱣᱟ ᱟᱹᱞᱤᱧ ᱦᱚᱸ, ᱥᱮ ᱵᱟᱝ? ᱛᱚ ᱠᱚᱢᱮᱱᱴ ᱨᱮ ᱞᱟᱹᱭ ᱛᱟᱵᱚᱱ ᱯᱮ, ᱛᱚᱵᱮ ᱥᱮ ᱤᱧ ᱦᱚᱸᱧ ᱵᱩᱡᱷᱟᱹᱣ ᱧᱟᱢ ᱛᱟᱵᱚᱱᱟ ᱡᱮ ᱱᱚᱝᱠᱟ ᱱᱚᱝᱠᱟ ᱵᱷᱤᱰᱤᱭᱳ ᱞᱟᱜᱟᱣ ᱟᱠᱚ ᱠᱟᱱᱟ᱾ ᱦᱩᱭᱱᱟ? ᱛᱚ ᱵᱟᱹᱦᱩ ᱥᱟᱯᱲᱟᱜ ᱠᱟᱱᱟ᱾ ᱟᱨ ᱢᱟᱱᱮ ᱪᱟᱞᱟᱜ ᱞᱟᱹᱜᱤᱫ ᱞᱤᱧ, ᱢᱟᱱᱮ ᱡᱩᱫᱤ ᱞᱤᱧ ᱪᱟᱞᱟᱜᱼᱟ, ᱦᱟᱸᱰᱮ ᱯᱮ ᱧᱮᱞ ᱫᱟᱲᱮᱭᱟᱜ ᱠᱟᱱᱟ᱾ ᱚᱱᱠᱟ ᱟᱨᱥᱤ ᱪᱮᱫᱠᱟ ᱞᱟᱭᱤᱴᱚᱜ ᱠᱟᱱᱟ, ᱧᱮᱞ ᱧᱮᱞ ᱞᱟᱭᱤᱴᱚᱜ ᱠᱟᱱᱟ᱾ ᱚᱱᱠᱟ ᱧᱮᱞᱚᱜ ᱠᱟᱱᱟ᱾ ᱟᱨᱮ ᱵᱟᱯ, ᱯᱮ ᱧᱮᱞ ᱫᱟᱲᱮᱭᱟᱜ ᱠᱟᱱᱟ, ᱟᱨᱥᱤᱜ ᱠᱟᱱᱟᱭ, ᱯᱩᱨᱟᱹ ᱢᱟᱛᱨᱟ ᱟᱨᱥᱤᱜ ᱠᱟᱱᱟᱭ ᱟᱨ ᱥᱟᱯᱲᱟᱜ ᱠᱟᱱᱟ᱾ ᱟᱨ ᱢᱟᱱᱮ ᱪᱟᱞᱟᱜ ᱞᱟᱹᱜᱤᱫ ᱞᱤᱧ ᱦᱟᱱᱛᱮ ᱢᱟᱨᱠᱮᱴ ᱥᱮᱫ ᱞᱤᱧ ᱪᱟᱞᱟᱣ ᱦᱤᱡᱩᱜᱼᱟ᱾ ᱛᱮᱦᱮᱧ ᱜᱮ ᱢᱟᱱᱮ ᱚᱲᱟᱜ ᱨᱮ ᱢᱮᱱᱟᱜ ᱞᱤᱧᱟ ᱛᱚ ᱟᱹᱞᱤᱧ ᱦᱚᱸ, ᱚᱱᱟᱛᱮ᱾ ᱛᱚ ᱥᱴᱮᱱᱰ ᱠᱚ ᱢᱮᱥᱮ ᱱᱚᱰᱮ ᱫᱚᱦᱚ ᱠᱟᱜᱼᱟ᱾ ᱛᱚ ᱠᱚᱢᱮᱱᱴ ᱛᱟᱵᱚᱱ ᱯᱮ᱾ ᱯᱟᱯᱩ, ᱦᱟᱭ, ᱦᱟᱭ ᱯᱟᱯᱩ᱾ ᱦᱟᱭ, ᱦᱮᱞᱳ, ᱪᱮᱫ ᱮᱢ ᱪᱤᱠᱟᱹᱭᱮᱫᱟ? ᱢᱚᱡᱽ ᱢᱮᱱᱟᱢᱟ ᱥᱮ ᱵᱟᱝ? ᱤᱫᱤ ᱠᱮᱫᱟᱢ? ᱠᱟᱢ 14 ᱢᱮᱱ ᱞᱮᱫᱟᱹᱧ ᱥᱴᱮᱱᱰ ᱨᱤᱧ ᱫᱚᱦᱚᱭᱟ, ᱛᱚ ᱥᱴᱮᱱᱰ ᱦᱚᱸ ᱵᱚᱞᱮ ᱦᱟᱸᱰᱮ ᱤᱫᱤ ᱠᱟᱜᱼᱟᱭ᱾ ᱢᱟᱥᱮ ᱪᱮᱫ ᱯᱮ ᱢᱮᱛᱟᱭᱟ, ᱯᱟᱜᱽᱞᱤ ᱜᱮᱭᱟᱭ ᱥᱮ ᱪᱤᱠᱟᱹᱭᱮᱱ ᱜᱮ? ᱚᱸᱰᱮᱧ ᱫᱚᱦᱚ ᱦᱟᱛᱟᱲ ᱠᱟᱜ ᱠᱟᱱᱟ᱾ ᱦᱤᱡᱩᱜ ᱢᱮ, ᱦᱤᱡᱩᱜ ᱢᱮ, ᱤᱧ ᱥᱟᱵ ᱞᱮᱜᱮ᱾ ᱛᱚ ᱜᱟᱭᱥ, ᱠᱚᱢᱮᱱᱴ ᱛᱟᱵᱚᱱ ᱯᱮ᱾ ᱛᱚ ᱜᱟᱭᱥ, ᱟᱹᱰᱤ ᱟᱸᱴ ᱯᱨᱚᱵᱞᱮᱢ ᱱᱮᱴ ᱨᱮᱭᱟᱜ, ᱮᱠᱫᱚᱢ ᱱᱚᱣᱟ ᱡᱟᱭᱜᱟ ᱨᱮ ᱮᱠᱫᱚᱢ ᱯᱩᱨᱟᱹ ᱯᱨᱚᱵᱞᱮᱢ᱾ ᱚᱱᱛᱮ ᱨᱤᱧ ᱫᱚᱦᱚ ᱠᱟᱜᱼᱟ᱾ ᱟᱨ ᱪᱮᱫ ᱯᱮ ᱢᱮᱱᱟ, ᱥᱴᱮᱱᱰ ᱦᱚᱸ ᱵᱟᱹᱱᱩᱜᱼᱟ, ᱛᱚ ᱥᱴᱮᱱᱰ ᱤᱧ ᱩᱫᱩᱜ ᱯᱮᱭᱟ, ᱧᱮᱞ ᱛᱟᱵᱚᱱᱟ ᱯᱮ᱾ ᱱᱚᱜᱼᱚᱭ ᱯᱮ ᱧᱮᱞ ᱫᱟᱲᱮᱭᱟᱜ ᱠᱟᱱᱟ, ᱚᱠᱟᱭᱮᱱ ᱛᱤᱧᱟ? ᱦᱳᱭ, ᱦᱳᱭ, ᱱᱤᱭᱟᱹ ᱯᱮ ᱧᱮᱞ ᱫᱟᱲᱮᱭᱟᱜ ᱠᱟᱱᱟ ᱥᱮ ᱵᱟᱯᱮ ᱧᱮᱞ ᱫᱟᱲᱮᱭᱟᱜ ᱠᱟᱱᱟ? ᱚᱱᱟ ᱫᱚ ᱪᱤᱠᱟᱹᱢ ᱫᱚᱦᱚᱭᱟ? ᱱᱤᱭᱟᱹ ᱠᱟᱱ ᱜᱮᱭᱟ, ᱱᱤᱭᱟᱹ ᱫᱟᱨᱮ ᱨᱮᱜᱮ ᱢᱟᱱᱮ ᱥᱴᱮᱱᱰ ᱞᱮᱠᱟ ᱫᱚᱦᱚᱭ ᱦᱩᱭᱩᱜ ᱠᱟᱱᱟ᱾ ᱫᱚᱦᱚᱭᱟᱹᱧ᱾ ᱫᱚᱦᱚᱭ ᱞᱮ ᱦᱟᱸᱜ, ᱪᱟᱸᱫᱚ ᱧᱩᱨᱦᱟᱹ ᱦᱚᱪᱚ ᱞᱟᱹᱜᱤᱫ᱾ ᱧᱩᱨᱦᱟᱹᱜ ᱭᱟ᱾ ᱚᱸᱰᱮ ᱦᱚᱸ ᱵᱟᱭ ᱧᱟᱢᱟ᱾ ᱛᱚ ᱜᱟᱭᱥ, ᱧᱮᱞ ᱫᱟᱲᱮᱭᱟᱜ ᱠᱟᱱᱟ ᱯᱮ, ᱚᱱᱠᱟ ᱥᱴᱮᱱᱰ ᱤᱧ ᱫᱚᱦᱚ ᱠᱟᱫᱟ, ᱛᱚ ᱤᱧᱟᱹᱜ ᱫᱚ ᱵᱚᱦᱚᱜ ᱢᱚᱛᱚ ᱧᱮᱞ ᱧᱟᱢᱚᱜ ᱠᱟᱱ ᱛᱤᱧᱟᱹ᱾ ᱟᱨ ᱱᱤᱛᱚᱜ ᱫᱚ ᱢᱟᱱᱮ ᱞᱤᱧ ᱪᱟᱞᱟᱜᱼᱟ ᱦᱟᱱᱛᱮ᱾ ᱛᱚ ᱠᱚᱢᱮᱱᱴ ᱛᱟᱵᱚᱱ ᱯᱮ, ᱚᱠᱚᱭ ᱦᱮᱡ ᱠᱟᱱᱟ ᱟᱨ ᱢᱤᱫ ᱦᱚᱲ ᱞᱟᱛᱟᱨ ᱨᱮ᱾ ᱦᱟᱭ, ᱦᱟᱭ᱾ ᱦᱤᱡᱩᱜ ᱢᱮ, ᱥᱟᱵ ᱜᱚᱫ ᱞᱤᱧ ᱩᱥᱟᱹᱨᱟ᱾ ᱪᱮᱫ? ᱩᱱᱟᱹᱜ ᱥᱟᱺᱜᱤᱧ? ᱛᱚ ᱜᱟᱭᱥ, ᱦᱟᱯᱳᱭ ᱢᱤᱫ ᱜᱷᱟᱹᱲᱤ ᱟᱨ ᱢᱤᱫ ᱜᱷᱟᱹᱲᱤ᱾ ᱛᱚ ᱤᱧ ᱯᱮ ᱧᱮᱞ ᱧᱟᱢ ᱫᱟᱲᱮᱧ ᱠᱟᱱᱟ, ᱟᱹᱰᱤ ᱥᱟᱺᱜᱤᱧ ᱨᱮ ᱢᱤᱱᱟᱹᱧᱟ᱾ ᱚᱱᱠᱟ ᱢᱚᱡᱽ ᱛᱮ ᱪᱟᱞᱟᱜ ᱢᱮ, ᱟᱨ ᱵᱟᱝᱠᱷᱟᱱ ᱫᱚ ᱵᱟᱹᱜᱤ ᱢᱮ᱾ ᱤᱧ ᱛᱚ ᱵᱟᱰᱟᱭ ᱦᱚᱲ ᱠᱟᱱ ᱜᱤᱭᱟᱹᱧ᱾ ᱤᱭᱩᱴᱩᱵᱽ ᱨᱮ ᱢᱮᱱᱟᱜᱼᱟ᱾ ᱦᱮᱸ? ᱤᱧ ᱪᱮᱫ ᱵᱟᱝ ᱵᱟᱲᱟᱭᱟ᱾ ᱚᱱᱟ ᱵᱟᱝ ᱠᱟᱛᱮ ᱨᱚᱲ ᱦᱩᱭᱩᱜᱼᱟ᱾ ᱵᱟᱝ᱾ ᱵᱟᱹᱵᱩ ᱯᱮ ᱦᱮᱡ ᱟᱠᱟᱱᱟ᱾ ᱪᱮᱫᱟᱜ ᱩᱱᱟᱹᱜ ᱵᱷᱤᱛᱤᱨ ᱥᱟᱵ? ᱛᱚ ᱜᱟᱭᱥ, ᱦᱩᱭᱱᱟ ᱥᱟᱯᱲᱟᱣ ᱫᱚ, ᱢᱟᱱᱮ ᱦᱩᱭᱱᱟ ᱢᱚᱴᱟᱢᱩᱴᱤ᱾ ᱥᱟᱯᱲᱟᱣ ᱫᱚ ᱵᱟᱠᱚ ᱢᱮᱛᱟᱜᱼᱟ, ᱢᱟᱱᱮ ᱛᱷᱚᱲᱟ ᱜᱟᱱ ᱴᱷᱤᱠ ᱧᱚᱜ ᱱᱟᱭ᱾ ᱴᱷᱤᱠ ᱧᱚᱜ ᱵᱟᱲᱟ ᱠᱟᱛᱮ ᱱᱤᱛᱚᱜ ᱫᱚ ᱢᱟᱱᱮ ᱞᱤᱧ ᱪᱟᱞᱟᱜᱼᱟ, ᱪᱟᱞᱟᱣ ᱦᱤᱡᱩᱜ ᱟᱹᱞᱤᱧ ᱢᱟᱨᱠᱮᱴ ᱥᱮᱫ᱾ ᱟᱨ ᱩᱱᱤ ᱯᱮ ᱧᱮᱞ ᱧᱟᱢ ᱫᱟᱲᱮᱭᱟᱭᱟ, ᱵᱟᱹᱵᱩ ᱚᱱᱛᱮ ᱨᱮ ᱢᱮᱱᱟᱭᱟ, ᱛᱤᱸᱜᱩ ᱠᱟᱱᱟᱭ᱾ ᱟᱨ ᱱᱤᱛᱚᱜ ᱫᱚ ᱢᱟᱨᱠᱮᱴ ᱥᱮᱫ ᱞᱤᱧ ᱪᱟᱞᱟᱣ ᱦᱤᱡᱩᱜᱼᱟ, ᱟᱨ ᱠᱤᱪᱷᱩ ᱢᱟᱱᱮ ᱠᱟᱹᱢᱤ ᱢᱮᱱᱟᱜᱼᱟ᱾ ᱠᱤᱪᱷᱩ ᱵᱚᱞᱛᱮ ᱢᱟᱱᱮ ᱠᱤᱪᱨᱤᱡ ᱨᱚᱜ ᱞᱤᱧ ᱤᱫᱤᱭᱟ, ᱵᱟᱱᱟ ᱦᱚᱲ ᱜᱮᱞᱤᱧ ᱪᱟᱞᱟᱜᱼᱟ᱾ ᱟᱨ ᱞᱟᱹᱭᱟᱫ ᱯᱮᱭᱟᱹᱧ ᱚᱱᱠᱟ ᱡᱮ ᱪᱮᱫ, ᱪᱮᱫ? ᱞᱟᱹᱭᱟᱫ ᱯᱮᱭᱟᱹᱧ ᱚᱱᱠᱟ, ᱠᱚᱢᱮᱱᱴ ᱛᱟᱵᱚᱱ ᱯᱮ ᱪᱮᱠᱟ ᱵᱷᱤᱰᱤᱭᱳ ᱞᱟᱜᱟᱣ ᱯᱮᱭᱟ, ᱟᱨ ᱪᱮᱠᱟ ᱟᱹᱞᱤᱧᱟᱜ ᱢᱟᱱᱮ ᱵᱷᱤᱰᱤᱭᱳ ᱯᱮ ᱠᱩᱥᱤᱭᱟᱜ ᱠᱟᱱᱟ ᱥᱮ ᱵᱟᱝ, ᱥᱚᱨᱴ ᱠᱚ, ᱵᱞᱚᱜ ᱠᱚ, ᱟᱨ ᱡᱟᱹᱥᱛᱤ ᱡᱟᱹᱥᱛᱤ ᱯᱮ ᱧᱮᱞᱟ, ᱡᱟᱹᱥᱛᱤ ᱡᱟᱹᱥᱛᱤ ᱯᱮ ᱥᱮᱭᱟᱨᱟ᱾ ᱟᱨ ᱟᱹᱞᱤᱧᱟᱜ ᱪᱮᱱᱮᱞ ᱨᱮ, ᱤᱭᱩᱴᱩᱵᱽ ᱪᱮᱱᱮᱞ ᱨᱮ ᱚᱠᱚᱭ ᱠᱚ ᱱᱟᱣᱟ ᱢᱮᱱᱟᱜ ᱯᱮᱭᱟ, ᱞᱟᱭᱤᱠ ᱟᱯᱮ, ᱠᱚᱢᱮᱱᱴ ᱟᱯᱮ, ᱟᱨ ᱚᱱᱟ ᱞᱟᱞ ᱵᱟᱴᱚᱱ ᱫᱚ ᱢᱟᱱᱮ ᱞᱤᱱ ᱫᱚ ᱟᱞᱚᱯᱮ ᱦᱤᱲᱤᱧᱟ᱾ ᱪᱮᱫᱟᱜ ᱪᱚ ᱥᱟᱵᱥᱠᱨᱟᱭᱤᱵ ᱠᱟᱛᱮ ᱫᱚᱦᱚ ᱠᱟᱜ ᱠᱷᱟᱡ ᱟᱹᱞᱤᱧᱟᱜ ᱡᱚᱛᱚ ᱠᱷᱚᱡ ᱞᱟᱦᱟ ᱨᱮ ᱵᱷᱤᱰᱤᱭᱳ ᱯᱮ ᱧᱮᱞ ᱛᱟᱹᱞᱤᱧᱟ᱾ ᱛᱚ ᱚᱱᱟ ᱠᱷᱟᱹᱛᱤᱨ ᱛᱮᱜᱮ᱾ ᱛᱚ ᱴᱷᱤᱠ ᱜᱮᱭᱟ, ᱛᱮᱦᱮᱧᱟᱜ ᱞᱟᱭᱤᱵᱷ ᱫᱚ ᱱᱚᱰᱮ ᱜᱮᱵᱚᱱ ᱪᱟᱵᱟᱭᱟ᱾ ᱟᱨ ᱚᱠᱚᱭ ᱠᱚ ᱱᱟᱣᱟ ᱯᱮ ᱛᱟᱦᱮᱱᱟ, ᱛᱚᱧ ᱞᱟᱹᱭᱟᱫ ᱯᱮ ᱜᱮᱭᱟ, ᱞᱟᱭᱤᱠ, ᱠᱚᱢᱮᱱᱴ ᱟᱨ ᱥᱟᱵᱥᱠᱨᱟᱭᱤᱵ ᱫᱚ ᱟᱞᱚᱯᱮ ᱦᱤᱲᱤᱧ ᱛᱟᱵᱚᱱᱟ᱾ ᱛᱚ ᱴᱷᱤᱠ ᱜᱮᱭᱟ, ᱛᱚ ᱵᱚᱱ ᱧᱟᱯᱟᱢᱟ ᱱᱮᱠᱥᱴ ᱢᱟᱱᱮ ᱞᱟᱭᱤᱵᱷ ᱨᱮ᱾ ᱛᱚ ᱤᱱᱟᱹᱜ ᱫᱷᱟᱹᱵᱤᱡ ᱫᱚ ᱵᱟᱭ ᱵᱟᱭ ᱢᱮ᱾ ᱪᱤᱞᱤ ᱡᱚᱢᱟᱹᱧ ᱠᱟᱱᱟᱭ ᱨᱚᱲ ᱢᱩᱡ᱾ ᱢᱟ, ᱵᱟᱭ ᱵᱟᱭ᱾ ᱴᱷᱤᱠ ᱜᱮᱭᱟ᱾ ᱫᱟᱹᱲ ᱠᱮᱫᱟ ᱠᱚ ᱞᱟᱦᱟ ᱨᱮᱜᱮ ᱵᱟᱭ ᱵᱟᱭ ᱥᱟᱵ ᱛᱮ᱾